ᱮ ᱵᱤᱴᱤ᱾ ᱪᱮᱫ ᱜᱚᱲᱚᱢ ᱵᱟ? ᱚᱠᱟᱛᱮ ᱱᱚᱣᱟ ᱥᱤᱸᱜᱟᱹᱲ ᱵᱮᱲᱟ ᱨᱮ ᱥᱟᱡᱽ ᱵᱟᱡᱽ ᱟᱛᱮ ᱮᱢ ᱚᱰᱚᱠ ᱮᱱᱟ, ᱢᱟᱥᱮ ᱞᱟᱹᱭ ᱢᱮ? ᱚᱠᱟᱛᱮ ᱵᱟ? ᱦᱳᱭ᱾ ᱚᱱᱟ ᱫᱚᱠᱟᱱ ᱥᱮᱱ ᱤᱧ ᱪᱟᱞᱟᱜ ᱠᱟᱱᱟ᱾ ᱫᱚᱠᱟᱱ ᱥᱮᱱ? ᱦᱳᱭ᱾ ᱱᱤᱛᱚᱜ? ᱟᱫᱚ ᱛᱤᱨᱤᱧ ᱪᱟᱞᱟᱜᱼᱟ ᱞᱟᱹᱭ ᱢᱮᱥᱮ? ᱮ ᱵᱤᱴᱤ, ᱱᱚᱣᱟ ᱥᱤᱸᱜᱟᱹᱲ ᱵᱮᱲᱟ ᱨᱮᱫᱚ ᱪᱮᱫ ᱫᱚᱠᱟᱱ? ᱪᱮᱫ ᱞᱟᱹᱠᱛᱤ ᱢᱮᱱᱟᱜ ᱛᱟᱢ ᱛᱮᱢ ᱥᱮᱱᱚᱜ ᱠᱟᱱᱟ? ᱞᱟᱹᱠᱛᱤ ᱯᱷᱟᱹᱠᱛᱤ ᱟᱞᱚᱢ ᱠᱩᱞᱤᱧᱟ ᱛᱚ, ᱤᱧ ᱪᱟᱞᱟᱣ ᱦᱚᱪᱚᱣᱟᱹᱧ ᱢᱮ᱾ ᱪᱟᱞᱟᱜ ᱟᱢ? ᱦᱳᱭ᱾ ᱪᱮᱫ ᱫᱚᱨᱠᱟᱨ ᱠᱟᱹᱴᱤᱡ ᱞᱟᱹᱭ ᱢᱮ᱾ ᱦᱳᱭ, ᱫᱚᱨᱠᱟᱨ ᱢᱮᱱᱟᱜ ᱠᱷᱟᱹᱛᱤᱨ ᱜᱤᱧ ᱪᱟᱞᱟᱜ ᱠᱟᱱᱟ ᱥᱮ᱾ ᱪᱮᱫ ᱫᱚᱨᱠᱟᱨ? ᱟᱨ ᱫᱚᱨᱠᱟᱨ ᱢᱮᱱᱟᱜ ᱛᱤᱧᱟᱹ, ᱤᱧ ᱫᱚ ᱟᱞᱚᱢ ᱠᱩᱞᱤ ᱵᱟᱲᱟᱧᱟ᱾ ᱱᱮᱛᱟᱨ ᱠᱩᱲᱤ ᱢᱟ ᱱᱚᱜᱼᱚᱭ ᱱᱚᱝᱠᱟ, ᱱᱟᱥᱮᱱᱟᱜ ᱠᱟᱛᱷᱟ ᱜᱮ ᱵᱟᱠᱚ ᱟᱸᱡᱚᱢᱟ᱾ ᱱᱩᱠᱩ ᱜᱤᱫᱽᱨᱟᱹ ᱪᱮᱫ ᱮᱢ ᱢᱮᱛᱟ ᱠᱚᱣᱟ? ᱜᱚᱲᱚᱢ ᱜᱤᱫᱽᱨᱟᱹ ᱢᱮᱱᱛᱮ ᱪᱮᱫ ᱦᱚᱸ ᱵᱟᱹᱧ ᱞᱟᱹᱭ ᱫᱟᱲᱮᱭᱟᱭ ᱠᱟᱱᱟ᱾ ᱥᱤᱸᱜᱟᱹᱲ ᱵᱮᱲᱟ ᱫᱚᱠᱟᱱ ᱥᱮᱱ, ᱤᱧ ᱢᱟ ᱠᱷᱟᱹᱞᱤ ᱞᱮᱫᱽᱨᱟ ᱦᱟᱲᱟᱢ ᱞᱮᱠᱟ ᱰᱟᱣᱩᱴ ᱰᱟᱣᱩᱴ ᱜᱤᱧ ᱵᱩᱡᱷᱟᱹᱣᱮᱫᱼᱟ᱾ ᱦᱟᱯᱮ ᱵᱟᱠᱷᱟᱡ ᱤᱧ ᱯᱟᱸᱡᱟᱭᱟ ᱛᱟᱭᱚᱢ ᱛᱟᱭᱚᱢ ᱛᱮ᱾ ᱟᱢ ᱜᱮ ᱚᱱᱠᱟᱢ ᱨᱟᱜᱟ ᱥᱩᱨᱩ ᱵᱩᱥᱟᱹᱜ᱾ ᱵᱚᱛᱚᱨ ᱮᱱᱟᱢ ᱵᱟ? ᱪᱮᱫ ᱡᱩᱛᱟᱹ ᱫᱚᱢ ᱥᱟᱵ ᱟᱠᱟᱜᱼᱟ? ᱪᱮᱫ ᱡᱩᱛᱟᱹᱧ ᱥᱟᱵ ᱠᱟᱜᱼᱟ? ᱦᱳᱭ, ᱢᱤᱫᱴᱤᱡ ᱡᱩᱛᱟᱹ ᱫᱚ ᱪᱮᱫ ᱮᱢ ᱥᱟᱵ ᱟᱠᱟᱜᱼᱟ? ᱟᱢ ᱧᱮᱯᱮᱞ ᱵᱟᱠᱷᱨᱟ ᱡᱟᱦᱟᱸ ᱠᱚᱥᱴᱚ ᱛᱮ ᱱᱚᱰᱮᱧ ᱥᱮᱴᱮᱨ ᱟᱠᱟᱱᱟ ᱥᱮ᱾ ᱠᱚᱥᱴᱚ ᱛᱮ? ᱠᱚᱥᱴᱚ ᱛᱮ ᱢᱮᱱ ᱫᱚ ᱪᱮᱫ ᱮᱢ ᱞᱟᱹᱭᱟ? ᱤᱧ ᱢᱟ ᱛᱤᱥ ᱦᱚᱸ ᱱᱚᱣᱟ ᱟᱯᱮ ᱴᱚᱞᱟ ᱢᱟ ᱵᱟᱹᱧ ᱦᱮᱡ ᱟᱠᱟᱱᱟ᱾ ᱦᱳᱭ᱾ ᱛᱮᱦᱮᱧ ᱦᱟᱱᱮ ᱦᱟᱱᱠᱟ ᱛᱤᱧ ᱦᱤᱡᱩᱜ ᱠᱟᱱ ᱛᱟᱦᱮᱸᱜᱼᱟ, ᱚᱱᱟ ᱜᱟᱰᱟ ᱫᱷᱟᱨᱮ ᱯᱟᱥᱴᱟ ᱛᱮ᱾ ᱜᱟᱰᱟ ᱫᱷᱟᱨᱮ, ᱚᱱᱟ ᱜᱟᱰᱟ ᱫᱷᱟᱨᱮ ᱥᱮᱱ ᱛᱮ ᱚᱠᱟ ᱡᱮ ᱦᱚᱨ ᱨᱟᱠᱟᱵ ᱟᱠᱟᱱ ᱫᱚ, ᱚᱸᱰᱮ ᱢᱟᱧ ᱨᱟᱠᱟᱵ ᱮᱱᱟ, ᱢᱮᱱᱠᱷᱟᱱ ᱚᱸᱰᱮ ᱢᱟᱠᱚ ᱜᱷᱮᱨᱟᱣ ᱟᱠᱟᱫ᱾ ᱮᱴᱮᱫ ᱠᱟᱜᱼᱟ ᱠᱚ᱾ ᱮᱴᱮᱫ ᱟᱠᱟᱫᱼᱟ ᱠᱚ᱾ ᱢᱟᱲᱟᱝ ᱢᱟ ᱮᱴᱮᱫ ᱵᱟᱝ ᱛᱟᱦᱮᱸ ᱠᱟᱱᱟ᱾ ᱵᱟᱝ ᱛᱟᱦᱮᱸ ᱠᱟᱱᱟ᱾ ᱫᱤᱱ ᱠᱟᱞᱚᱢᱤᱧ ᱦᱮᱡ ᱞᱮᱱᱟ᱾ ᱦᱳᱭ᱾ ᱱᱤᱭᱟᱹ ᱫᱷᱟᱣ ᱢᱟᱠᱚ ᱮᱴᱮᱫ ᱠᱷᱟᱱ, ᱟᱫᱚ ᱚᱸᱰᱮ ᱵᱟᱹᱧ ᱛᱟᱵ ᱯᱟᱨᱚᱢᱚᱜ ᱠᱟᱱ ᱛᱟᱦᱮᱸᱜᱼᱟ᱾ ᱢᱤᱫᱴᱟᱝ ᱡᱩᱛᱟᱹ ᱢᱟ ᱦᱟᱱᱟ ᱯᱟᱥᱴᱟ ᱨᱮ ᱛᱟᱦᱮᱸ ᱮᱱᱟ᱾ ᱚᱱᱟ ᱡᱩᱛᱟᱹ ᱟᱹᱜᱩ ᱡᱚᱠᱷᱚᱱᱤᱧ ᱪᱟᱞᱟᱜ ᱠᱟᱱ ᱛᱟᱦᱮᱸᱜᱼᱟ, ᱚᱠᱚᱭ ᱦᱟᱲᱟᱢ ᱪᱚᱝ ᱢᱤᱫᱴᱟᱝ ᱚᱸᱰᱮ ᱢᱮᱨᱚᱢᱮ ᱜᱩᱯᱤᱭᱮᱫ ᱠᱚᱣᱟ, ᱩᱱᱤᱧ ᱧᱮᱞ ᱠᱮᱫᱮ ᱠᱷᱟᱱᱤᱧ ᱫᱟᱹᱲ ᱠᱮᱜᱼᱟ, ᱱᱚᱣᱟ ᱢᱤᱫᱴᱟᱝ ᱡᱩᱛᱟᱹ ᱥᱟᱵ ᱠᱟᱛᱮ ᱜᱤᱧ ᱦᱮᱡ ᱮᱱᱟ ᱚᱱᱟ ᱠᱷᱟᱹᱛᱤᱨ᱾ ᱚᱱᱟ ᱡᱩᱛᱟᱹ ᱫᱚ ᱪᱮᱫ ᱮᱢ ᱥᱟᱵ ᱟᱠᱟᱫ? ᱪᱟᱯᱟᱫ ᱜᱤᱰᱤ ᱠᱟᱜ ᱢᱮ ᱚᱱᱟ ᱦᱚᱸ᱾ ᱱᱤᱭᱟᱹ ᱛᱮ ᱨᱮᱦᱚᱸᱧ ᱦᱚᱨᱚᱜᱟ, ᱟᱫᱚ ᱪᱮᱫ? ᱚᱱᱟ ᱫᱚ ᱪᱮᱫ ᱢᱤᱫᱴᱤᱡ ᱫᱚᱢ ᱦᱚᱨᱚᱜᱟ? ᱪᱟᱯᱟᱫ ᱜᱤᱰᱤ ᱠᱟᱜ ᱢᱮ᱾ ᱟᱨᱦᱚᱸ ᱢᱤᱫᱴᱟᱝ ᱱᱟᱣᱟᱱᱟᱜ ᱠᱤᱨᱤᱧ ᱦᱩᱭᱩᱜᱼᱟ᱾ ᱦᱳᱭ, ᱟᱨ ᱢᱤᱫᱴᱤᱡ ᱱᱟᱣᱟᱱᱟᱜ ᱠᱤᱨᱤᱧ ᱛᱮ ᱦᱚᱨᱚᱜᱽ ᱢᱮ᱾ ᱴᱷᱤᱠ ᱜᱮᱭᱟ ᱛᱚᱵᱮ᱾ ᱚᱠᱟ ᱥᱮᱱᱤᱧ ᱪᱟᱯᱟᱫᱟ? ᱱᱚᱜᱼᱚᱭ ᱱᱚᱛᱮ ᱨᱮ ᱛᱟᱦᱮᱱᱟ᱾ ᱟᱫᱚ ᱫᱮᱱ ᱜᱮ᱾ ᱦᱮᱸ? ᱛᱤᱱᱨᱮᱢ ᱥᱮᱴᱮᱨ ᱟᱠᱟᱱᱟ? ᱮᱱᱟᱝ ᱨᱤᱧ ᱥᱮᱴᱮᱨ ᱟᱠᱟᱱᱟ, ᱟᱢ ᱛᱟᱺᱜᱤ ᱛᱟᱺᱜᱤ ᱛᱮᱜᱤᱧ ᱞᱟᱸᱜᱟ ᱪᱟᱵᱟᱭᱮᱱᱟ᱾ ᱞᱟᱸᱜᱟ ᱪᱟᱵᱟᱭᱮᱱᱟᱢ ᱵᱟ? ᱟᱫᱚ? ᱮ ᱫᱮᱱ ᱜᱮ, ᱪᱮᱫ ᱮᱢ ᱞᱟᱹᱭᱟ, ᱫᱩᱞᱟᱹᱲᱤᱭᱟᱹ ᱠᱚᱣᱟᱜ ᱢᱟ ᱱᱚᱣᱟ ᱢᱟ ᱰᱮᱞᱤ ᱯᱨᱚᱵᱞᱮᱢ, ᱵᱩᱡᱷᱟᱹᱣ ᱪᱮ? ᱚᱠᱚᱭ ᱦᱚᱸ ᱚᱠᱛᱚ ᱨᱮᱫᱚ ᱵᱟᱠᱚ ᱥᱮᱴᱮᱨᱚᱜᱼᱟ᱾ ᱚᱠᱚᱭ ᱢᱟᱲᱟᱝ ᱮ ᱥᱮᱴᱮᱨᱚᱜ ᱠᱷᱟᱱ, ᱚᱠᱚᱭ ᱛᱟᱭᱚᱢ ᱮ ᱥᱮᱴᱮᱨᱚᱜᱼᱟ᱾ ᱠᱤᱱᱛᱩ ᱤᱧ ᱫᱚ ᱢᱟᱲᱟᱝ ᱜᱤᱧ ᱥᱮᱴᱮᱨ ᱟᱠᱟᱱᱟ᱾ ᱢᱟᱲᱟᱝ? ᱦᱳᱭ᱾ ᱟᱢᱟᱜ ᱫᱚ ᱪᱮᱫ ᱦᱚᱸ ᱮᱴᱠᱮᱴᱚᱬᱮ ᱵᱟᱝ ᱛᱟᱦᱮᱸ ᱠᱟᱱ ᱛᱮ? ᱮᱴᱠᱮᱴᱚᱬᱮ ᱵᱟᱭ ᱛᱟᱦᱮᱸ ᱠᱟᱱᱟ᱾ ᱦᱮᱸ᱾ ᱛᱟᱦᱮᱸ ᱠᱟᱱ ᱛᱤᱧᱟ᱾ ᱪᱮᱫ ᱮᱴᱠᱮᱴᱚᱬᱮ? ᱦᱤᱡᱩᱜ ᱠᱟᱱ ᱛᱟᱦᱮᱸ ᱤᱧ ᱥᱮ, ᱦᱮᱸ᱾ ᱟᱞᱮ ᱜᱚᱲᱚᱢ ᱦᱟᱲᱟᱢ ᱦᱮᱞᱟ᱾ ᱦᱮᱸ᱾ ᱟᱨ ᱠᱩᱞᱤᱧ ᱠᱟᱱ, ᱴᱟᱹᱴᱤ ᱡᱚᱠᱷᱚᱱᱤᱧ ᱡᱷᱤᱡ ᱠᱮᱜᱼᱟ, ᱦᱮᱸ᱾ ᱢᱤᱛᱟᱹᱧ ᱠᱟᱱᱟ, "ᱚᱠᱟᱛᱮᱢ ᱪᱟᱞᱟᱜ ᱠᱟᱱᱟ?" ᱟᱫᱚᱧ ᱞᱟᱹᱭᱮᱜᱼᱟ, "ᱫᱚᱠᱟᱱ ᱥᱮᱱ᱾" ᱦᱮᱸ᱾ ᱫᱚᱠᱟᱱ ᱥᱮᱱ? ᱱᱤᱛᱚᱜ ᱥᱤᱸᱜᱟᱹᱲ ᱵᱮᱲᱟ ᱫᱚᱠᱟᱱ ᱥᱮᱱ ᱪᱤᱠᱟᱹᱢ ᱪᱟᱞᱟᱜ ᱠᱟᱱᱟ? ᱦᱮᱸ᱾ ᱟᱫᱚᱧ ᱞᱟᱹᱭᱮᱜᱼᱟ, "ᱟᱢ ᱪᱮᱫ ᱦᱚᱸ ᱵᱟᱢ ᱵᱟᱲᱟᱭᱟ, ᱤᱧ ᱪᱟᱞᱟᱣ ᱦᱚᱪᱚᱣᱟᱹᱧ ᱢᱮ ᱛᱚ᱾" ᱦᱮᱸ᱾ ᱵᱷᱟᱹᱜᱤᱧ ᱯᱩᱪᱩᱡ ᱦᱮᱡ ᱟᱠᱟᱱᱟ ᱯᱟᱨᱟ᱾ ᱵᱟᱠᱷᱟᱱ ᱟᱨ ᱪᱮᱫ ᱠᱚᱭ ᱠᱩᱞᱤᱭᱮᱫ ᱢᱮ ᱛᱟᱦᱮᱸᱫ? ᱟᱨ ᱫᱚ ᱪᱮᱫ ᱦᱚᱸ ᱵᱟᱝᱟ᱾ ᱩᱱᱟᱹᱜ ᱥᱴᱨᱤᱠᱴ ᱦᱟᱲᱟᱢ? ᱟᱹᱰᱤ ᱡᱳᱨ᱾ ᱦᱮᱸ? ᱟᱹᱰᱤ ᱴᱮᱞᱮᱱᱴ ᱦᱟᱲᱟᱢ ᱠᱟᱱ ᱛᱟᱞᱮᱭᱟ᱾ ᱟᱹᱰᱤ ᱴᱮᱞᱮᱱᱴ ᱦᱟᱲᱟᱢ ᱵᱟ᱾ ᱟᱯᱮ ᱫᱚ ᱯᱩᱨᱟᱹ ᱴᱮᱞᱮᱱᱴ ᱦᱟᱲᱟᱢ ᱵᱟ᱾ ᱟᱫᱚ? ᱟᱞᱮ ᱦᱟᱲᱟᱢ ᱠᱟᱛᱷᱟᱧ ᱞᱟᱹᱭᱟᱢᱟ? ᱦᱮᱸ᱾ ᱴᱮᱞᱮᱱᱴ ᱱᱟᱭ ᱯᱷᱟᱞᱮᱱᱴ, ᱯᱩᱨᱟᱹ ᱵᱚᱠᱟ᱾ ᱵᱚᱠᱟ ᱜᱮ ᱛᱟᱯᱮᱭᱟ᱾ ᱢᱤᱫᱴᱟᱝ ᱮᱢ ᱞᱟᱹᱭᱟᱭᱟ ᱟᱨ ᱢᱤᱫᱴᱟᱝ ᱮ ᱟᱸᱡᱚᱢᱟᱭ᱾ ᱟᱪᱪᱷᱟ, ᱟᱞᱮᱭᱤᱡ ᱦᱟᱲᱟᱢ ᱫᱚ ᱟᱹᱰᱤ ᱴᱮᱞᱮᱱᱴ, ᱟᱹᱰᱤ ᱡᱳᱨ᱾ ᱱᱟᱥᱮᱱᱟᱜ ᱨᱮᱜᱮ ᱡᱟᱦᱟᱸ ᱥᱮᱫ ᱮ ᱪᱟᱞᱟᱜ ᱠᱟᱱᱟ ᱥᱮ, ᱢᱟᱱᱮ ᱠᱩᱞᱤ ᱢᱮᱭᱟᱭ ᱥᱚᱠᱛᱚ᱾ ᱠᱩᱞᱤ ᱢᱮᱭᱟ ᱥᱚᱠᱛᱚ᱾ ᱤᱧᱡᱤᱱᱤᱭᱟᱨ ᱵᱚᱦᱚᱜ᱾ ᱯᱩᱨᱟᱹ ᱤᱧᱡᱤᱱᱤᱭᱟᱨ ᱴᱮᱞᱮᱱᱴ ᱵᱚᱦᱚᱜ ᱛᱟᱭ ᱠᱟᱱᱟ᱾ ᱤᱧᱡᱤᱱᱤᱭᱟᱨ ᱵᱚᱦᱚᱜ ᱵᱟᱥᱮ? ᱟᱫᱚ? ᱵᱟᱝᱟ, ᱵᱟᱝᱟ, ᱟᱞᱮ ᱦᱟᱲᱟᱢ ᱫᱚ ᱯᱩᱨᱟᱹ ᱮᱴᱟᱜ ᱜᱮᱭᱟᱭ᱾ ᱩᱱᱤ ᱫᱚ ᱫᱩᱲᱩᱵ ᱛᱷᱤᱨ ᱠᱚᱜᱼᱟᱭ, ᱫᱟᱠᱟ ᱞᱮ ᱮᱢᱟᱭ ᱠᱷᱟᱱᱮ ᱡᱚᱢᱟᱭ, ᱵᱟᱠᱷᱟᱡ ᱫᱚᱭ ᱜᱤᱛᱤᱡ ᱠᱚᱜᱼᱟᱭ᱾ ᱪᱮᱫ ᱦᱚᱸ ᱵᱟᱭ ᱨᱚᱲ ᱵᱟᱲᱟᱭᱟ᱾ ᱟᱨ ᱦᱟᱺᱰᱤ ᱧᱩᱭ ᱠᱷᱟᱱ ᱢᱟ 5 ᱫᱤᱱ ᱜᱟᱱᱮ ᱜᱤᱛᱤᱡ᱾ ᱟᱯᱮᱭᱤᱡ ᱦᱟᱲᱟᱢ ᱜᱮ ᱵᱮᱥ ᱦᱟᱲᱟᱢ ᱫᱚ᱾ ᱵᱩᱡᱷᱟᱹᱣ? ᱦᱳᱭ, ᱡᱟᱦᱟᱸ ᱠᱟᱱ ᱜᱮ, ᱦᱟᱲᱟᱢ ᱦᱚᱲᱟᱜ ᱠᱟᱛᱷᱟ ᱠᱚᱫᱚ ᱵᱟᱞᱟᱝ ᱨᱚᱯᱚᱲᱟ ᱩᱱᱟᱹᱜ ᱫᱚ᱾ ᱩᱱᱟᱹᱜ ᱥᱟᱺᱜᱤᱧ ᱠᱷᱚᱱᱤᱧ ᱦᱮᱡ ᱟᱠᱟᱱᱟ, ᱠᱟᱹᱴᱤᱡ ᱫᱩᱯᱞᱟᱹᱲ ᱠᱟᱛᱷᱟ ᱞᱟᱝ ᱨᱚᱯᱚᱲᱟ, ᱥᱮ ᱵᱟᱝ? ᱦᱳᱭ᱾ ᱱᱚᱜᱼᱚᱭ ᱵᱟᱨᱥᱤᱧ ᱦᱩᱭᱱᱟ ᱠᱚᱞᱮᱡᱽ ᱜᱮ ᱵᱟᱢ ᱥᱮᱱᱚᱜ ᱠᱟᱱᱟ, ᱪᱮᱫ ᱠᱷᱟᱹᱛᱤᱨ? ᱠᱚᱞᱮᱡᱽ ᱵᱟᱹᱧ ᱪᱟᱞᱟᱜ ᱠᱟᱱᱟ, ᱤᱧ ᱚᱥᱩᱵᱤᱫᱷᱟ ᱛᱟᱦᱮᱸ ᱠᱟᱱ ᱛᱤᱧᱟ ᱥᱮ ᱚᱲᱟᱜ ᱨᱮ᱾ ᱚᱱᱟ ᱠᱷᱟᱹᱛᱤᱨ ᱤᱧ ᱢᱟᱧ ᱠᱟᱢᱥᱟᱣ ᱥᱮᱴᱮᱨᱮᱱᱟ ᱟᱢ ᱴᱷᱮᱡ ᱢᱟ᱾ ᱚᱥᱩᱵᱤᱫᱷᱟ, ᱯᱷᱳᱱ ᱦᱚᱸ ᱡᱮ ᱵᱟᱝ ᱞᱟᱜᱟᱜ ᱠᱟᱱ ᱛᱟᱢᱟ, ᱪᱮᱫ ᱤᱧ ᱞᱟᱹᱭᱟ, ᱛᱟᱞᱟᱨᱮ ᱛᱟᱞᱟᱨᱮ᱾ ᱯᱷᱳᱱ ᱦᱚᱸ ᱚᱱᱟ ᱵᱮᱴᱨᱤ ᱰᱟᱣᱩᱱ ᱟᱠᱟᱱ ᱛᱤᱧᱟ, ᱵᱟᱲᱟᱭᱟᱢ? ᱤᱥ, ᱟᱯᱮ ᱱᱚᱜᱼᱚᱭ ᱠᱩᱲᱤ ᱜᱤᱫᱽᱨᱟᱹ, ᱱᱚᱜᱼᱚᱭ ᱱᱚᱣᱟ ᱱᱮᱛᱟᱨ ᱠᱩᱲᱤ ᱠᱚᱣᱟᱜ ᱱᱚᱜᱼᱚᱭ ᱱᱟ, ᱚᱠᱟᱨᱮ ᱵᱮᱴᱨᱤ ᱰᱟᱣᱩᱱᱚᱜᱼᱟ, ᱚᱠᱟᱨᱮ ᱨᱤᱪᱟᱨᱡᱽ ᱪᱟᱵᱟᱜᱼᱟ, ᱚᱠᱟᱨᱮ ᱠᱚ ᱞᱟᱹᱭᱟ ᱢᱳᱵᱟᱭᱤᱞ ᱵᱟᱹᱱᱩᱜᱼᱟ, ᱤᱧ ᱫᱟᱫᱟᱭ ᱥᱟᱵᱮᱜᱼᱟᱭ, ᱱᱚᱜᱼᱚᱭ ᱱᱚᱝᱠᱟᱱ ᱯᱨᱚᱵᱞᱮᱢ ᱛᱟᱯᱮ᱾ ᱟᱹᱰᱤ ᱵᱮᱲᱮ ᱵᱤᱨᱚᱠᱛᱤᱧ ᱵᱩᱡᱷᱟᱹᱣᱮᱫᱼᱟ, ᱵᱩᱡᱷᱟᱹᱣ᱾ ᱪᱮᱫ ᱮᱢ ᱪᱤᱠᱟᱹ ᱫᱟ ᱞᱟᱹᱭ ᱢᱮᱥᱮ, ᱚᱱᱠᱟᱱ ᱯᱨᱚᱵᱞᱮᱢ ᱜᱮ᱾ ᱦᱳᱭ, ᱡᱟᱦᱟᱸ ᱠᱟᱱ ᱜᱮ᱾ ᱜᱟᱯᱟ ᱱᱤᱦᱟᱹᱛᱤ ᱪᱟᱞᱟᱜ ᱢᱮ ᱠᱚᱞᱮᱡᱽ᱾ ᱟᱪᱪᱷᱟ, ᱴᱷᱤᱠ ᱜᱮᱭᱟ᱾ ᱵᱟᱹᱧ ᱧᱮᱞᱮᱫ ᱢᱮ ᱠᱷᱟᱱ ᱵᱮᱥ ᱜᱮ ᱵᱟᱹᱧ ᱵᱩᱡᱷᱟᱹᱣᱮᱫ ᱫᱚ᱾ ᱪᱮᱥᱴᱟᱭᱟᱹᱧ ᱛᱚᱵᱮ ᱦᱟᱸᱜ᱾ ᱦᱩᱭᱱᱟ? ᱢᱟᱱᱮ ᱟᱹᱨᱥᱤᱨᱤᱧ ᱧᱮᱞᱚᱜ ᱠᱟᱱᱟ, ᱟᱢᱟᱜ ᱨᱩᱯ ᱜᱮ ᱡᱷᱟᱞᱠᱟᱜ ᱠᱟᱱᱟ᱾ ᱟᱨ ᱫᱩᱞᱟᱹᱲ ᱠᱟᱜ ᱢᱤᱭᱟᱹᱧ ᱥᱮ ᱢᱚᱱᱮ ᱵᱷᱤᱛᱤᱨ ᱠᱷᱚᱡ, ᱵᱟᱹᱧ ᱦᱤᱲᱤᱧ ᱫᱟᱲᱮᱭᱟᱢ ᱠᱟᱱᱟ, ᱵᱩᱡᱷᱟᱹᱣ ᱥᱮ? ᱚᱱᱠᱟ ᱠᱟᱛᱷᱟ᱾ ᱭᱟ, ᱱᱩᱭ ᱢᱟ ᱤᱧᱤᱡ ᱜᱚᱲᱚᱢ ᱜᱤᱫᱽᱨᱟᱹ ᱥᱮ? ᱤᱧᱟᱹᱜ ᱜᱚᱲᱚᱢ ᱜᱤᱫᱽᱨᱟᱹ ᱫᱚ, ᱱᱩᱭ ᱠᱚᱲᱟ ᱜᱤᱫᱽᱨᱟᱹ ᱫᱚ ᱚᱠᱚᱭ ᱠᱟᱱᱟᱭ? ᱤᱧᱟᱹᱜ ᱜᱚᱲᱚᱢ ᱠᱩᱲᱤ ᱥᱟᱞᱟᱜ ᱟᱨ ᱢᱤᱫᱴᱟᱝ ᱠᱚᱲᱟ ᱚᱠᱚᱭ ᱫᱚ ᱱᱚᱣᱟ ᱩᱞ ᱵᱩᱴᱟᱹ ᱞᱟᱛᱟᱨ ᱨᱮ ᱠᱷᱮᱞᱳᱰ ᱮ ᱠᱷᱟᱢᱰᱟᱜ ᱠᱟᱱᱟ? ᱟᱪᱪᱷᱟ, ᱛᱚᱵᱮᱧ ᱵᱩᱡᱷᱟᱹᱣ ᱧᱟᱢ ᱠᱮᱜᱼᱟ᱾ ᱱᱩᱭ ᱤᱧᱤᱡ ᱜᱚᱲᱚᱢ ᱠᱩᱲᱤ ᱫᱚ ᱱᱩᱜᱼᱩ ᱱᱩᱭ ᱠᱚᱲᱟ ᱥᱟᱞᱟᱜ ᱧᱮᱯᱮᱞᱚᱜ ᱜᱮ ᱱᱚᱣᱟ ᱩᱞ ᱵᱩᱴᱟᱹ ᱫᱟᱱᱟᱝ ᱛᱮ ᱦᱮᱡ ᱟᱠᱟᱱᱟᱭ᱾ ᱦᱟᱯᱮ ᱱᱩᱠᱤᱱ ᱫᱩᱧ ᱵᱟᱛᱟᱣ ᱦᱚᱪᱚᱭᱮᱫ ᱠᱤᱱᱟ ᱦᱟᱸᱜ᱾ ᱮᱢᱟᱵᱤᱱ ᱠᱟᱹᱱᱟᱹᱧ ᱟᱹᱵᱤᱱ ᱫᱚ᱾ ᱟᱪᱪᱷᱟ ᱫᱮᱱᱜᱤ, ᱟᱯᱮ ᱦᱟᱲᱟᱢ ᱠᱟᱛᱷᱟᱢ ᱞᱟᱹᱭᱮᱫ ᱛᱟᱦᱮᱸᱜᱼᱟ᱾ ᱦᱳᱭ᱾ ᱟᱪᱪᱷᱟ, ᱟᱯᱮ ᱦᱟᱲᱟᱢᱟᱜ ᱵᱚᱦᱚᱜ ᱯᱩᱨᱟᱹ ᱯᱟᱺᱰᱩ ᱜᱮᱛᱮ? ᱦᱚᱸ, ᱯᱩᱨᱟᱹ ᱯᱟᱺᱰᱩ ᱜᱮᱛᱟᱭᱟ᱾ ᱥᱮ ᱱᱟᱥᱮ ᱱᱟᱥᱮ ᱯᱟᱺᱰᱩ? ᱯᱩᱨᱟᱹ ᱯᱟᱺᱰᱩ ᱜᱮᱛᱟᱭᱟ, ᱯᱩᱨᱟᱹ ᱯᱟᱺᱰᱩ᱾ ᱱᱤᱥᱣᱟᱹ ᱠᱚᱦᱚᱸ ᱯᱟᱺᱰᱩ ᱜᱮᱛᱟᱭᱟ, ᱚᱱᱟ ᱢᱮᱫ ᱠᱩᱴᱤ ᱠᱚᱦᱚᱸ ᱯᱟᱺᱰᱩ ᱜᱮᱛᱟᱭᱟ᱾ ᱟᱪᱪᱷᱟ, ᱩᱱᱤ ᱫᱚ ᱛᱮᱦᱮᱧ ᱫᱚ ᱯᱟᱞᱮ ᱥᱟᱥᱟᱝ ᱜᱟᱢᱪᱷᱟ ᱛᱮ ᱵᱷᱟᱜᱽᱣᱟ ᱞᱮᱱᱟ? ᱥᱟᱥᱟᱝ ᱜᱟᱢᱪᱷᱟ? ᱦᱳᱭ᱾ ᱟᱢ ᱫᱚ ᱪᱤᱠᱟᱹᱛᱮᱢ ᱞᱟᱹᱭ ᱫᱟᱲᱮᱭᱟᱜ ᱠᱟᱱᱟ? ᱥᱟᱥᱟᱝ ᱜᱟᱢᱪᱷᱟ ᱛᱮᱜᱮ? ᱦᱳᱭ᱾ ᱦᱮᱸ? ᱦᱳᱭ᱾ ᱥᱟᱹᱨᱤ? ᱟᱯᱮ ᱦᱟᱲᱟᱢ ᱯᱟᱞᱮ ᱫᱟᱹᱲ ᱟᱛᱮ ᱮ ᱛᱟᱲᱟᱢᱟᱭ? ᱯᱩᱨᱟᱹ ᱫᱟᱹᱲ ᱟᱛᱮ, ᱯᱩᱨᱟᱹ ᱫᱟᱹᱲᱤᱡ ᱞᱮᱠᱟᱢ ᱧᱮᱞᱮᱭᱟ, ᱵᱟᱲᱟᱭᱟᱢ? ᱫᱟᱹᱲᱤᱡ ᱞᱮᱠᱟ? ᱩᱱᱤ ᱠᱚᱭᱚᱜ ᱟᱭ ᱢᱮᱥᱮ᱾ ᱤᱧ ᱟᱞᱮ ᱦᱟᱲᱟᱢ ᱜᱤᱫᱟᱹᱨ᱾ ᱟᱯᱮ ᱦᱟᱲᱟᱢ ᱜᱮ? ᱤᱧ ᱯᱟᱸᱡᱟ ᱟᱹᱜᱩ ᱠᱟᱜ ᱢᱮᱭᱟᱭ ᱱᱚᱰᱮ ᱵᱟ᱾ ᱪᱚᱞ ᱞᱟᱝ ᱫᱟᱹᱲ ᱞᱮᱜᱮ ᱚᱱᱛᱮ᱾ ᱦᱟᱯᱮ, ᱦᱟᱯᱮ ᱛᱤᱸᱜᱩᱱ ᱵᱤᱱ, ᱦᱟᱯᱮ, ᱵᱟᱠᱷᱟᱡ ᱫᱚ ᱦᱟᱸᱜ ᱤᱧ ᱫᱟᱞ ᱩᱛᱟᱹᱨ ᱵᱤᱱᱟ᱾ ᱚᱸᱰᱮ ᱜᱮ ᱛᱤᱸᱜᱩᱱ ᱵᱤᱱ, ᱟᱞᱚ ᱵᱤᱱ ᱫᱟᱹᱲᱟ ᱚᱠᱟ ᱥᱮᱱ ᱦᱚᱸ᱾ ᱚᱠᱟ ᱥᱮᱱ, ᱚᱠᱟ ᱥᱮᱱ ᱵᱤᱱ ᱫᱟᱹᱲᱮᱜᱼᱟ ᱟᱹᱵᱤᱱ ᱵᱟᱱᱟ ᱦᱚᱲ? ᱟᱢ ᱠᱚᱲᱟ ᱟᱨ ᱟᱢ ᱚᱠᱟ ᱥᱮᱱ ᱵᱤᱱ ᱫᱟᱹᱲᱮᱜᱼᱟ ᱢᱟᱥᱮ? ᱦᱮᱸ? ᱟᱹᱵᱤᱱ ᱵᱤᱱ ᱞᱟᱹᱭᱮᱜᱼᱟ, ᱚᱠᱚᱭ ᱦᱚᱸ ᱵᱟᱠᱚ ᱴᱷᱤᱠᱟᱹ ᱠᱟᱜ ᱞᱤᱧᱟ᱾ ᱤᱧᱤᱧ ᱧᱮᱞ ᱠᱟᱜ ᱵᱤᱱᱟ᱾ ᱱᱚᱣᱟ ᱩᱞ ᱵᱩᱴᱟᱹ ᱨᱮᱫᱚ ᱪᱮᱫ ᱫᱚᱠᱟᱱ ᱵᱤᱴᱤ? ᱟᱢ ᱢᱟ ᱫᱚᱠᱟᱱᱮᱢ ᱦᱮᱡ ᱮᱱᱟᱢ ᱞᱟᱹᱭ ᱠᱮᱜᱼᱟ ᱯᱟᱨᱟ᱾ ᱱᱚᱣᱟ ᱩᱞ ᱵᱩᱴᱟᱹ ᱨᱮᱫᱚ ᱚᱠᱚᱭ ᱫᱚᱠᱟᱱᱟᱢ ᱠᱟᱱᱟᱭ? ᱢᱟᱥᱮ ᱞᱟᱹᱭ ᱢᱮ᱾ ᱟᱹᱰᱤᱢ ᱵᱚᱫᱢᱟᱥ ᱪᱟᱵᱟᱭᱮᱱᱟ᱾ ᱱᱮᱛᱟᱨ ᱢᱟ ᱜᱚᱲᱚᱢ ᱦᱟᱲᱟᱢ ᱠᱚᱣᱟᱜ ᱠᱟᱛᱷᱟ ᱢᱟ ᱪᱮᱫ ᱦᱚᱸ ᱵᱟᱯᱮ ᱟᱸᱡᱚᱢᱮᱜᱼᱟ ᱟᱯᱮ ᱢᱟ᱾ ᱟᱢ ᱫᱚ ᱟᱢ ᱵᱟᱵᱟ ᱴᱷᱮᱱ ᱞᱟᱝ ᱞᱟᱹᱭᱮᱫ ᱢᱮᱭᱟ᱾ ᱵᱟᱝᱟ, ᱟᱞᱚᱢ ᱞᱟᱹᱭᱟᱹᱧᱟ ᱜᱚᱲᱚᱢ ᱵᱟ᱾ ᱵᱟᱹᱧ ᱞᱟᱹᱭᱟ? ᱵᱟᱹᱧ ᱞᱟᱹᱭᱟ? ᱫᱟᱞᱤᱧᱟ ᱦᱟᱸᱜ᱾ ᱧᱮᱞᱟᱢ᱾ ᱫᱟᱹᱲ ᱠᱮᱫ ᱜᱮᱭᱟᱢ ᱵᱟ? ᱫᱟᱹᱲ ᱠᱮᱫ ᱜᱮᱭᱟᱢ᱾ ᱴᱷᱤᱠ ᱜᱮᱭᱟ, ᱱᱤᱛ ᱜᱮ ᱥᱮ ᱮᱢ ᱯᱩᱪᱩᱭᱮᱱᱟ᱾ ᱚᱲᱟᱜ ᱨᱮ ᱪᱟᱞᱟᱣ ᱠᱟᱛᱮᱫ ᱟᱢᱟᱜ ᱠᱟᱛᱷᱟ ᱫᱚ ᱦᱟᱸᱜ ᱤᱧ ᱵᱩᱡᱷᱟᱹᱣᱮᱜᱼᱟ᱾ ᱟᱨ ᱟᱢ ᱜᱤᱫᱽᱨᱟᱹ ᱚᱠᱟ ᱥᱮᱱᱮᱢ ᱫᱟᱹᱲᱮᱜᱼᱟ? ᱚᱸᱰᱮ ᱜᱮ ᱛᱤᱸᱜᱩ ᱛᱷᱤᱨ ᱠᱚᱜ ᱢᱮ᱾ ᱢᱮᱛᱟᱢ ᱠᱟᱹᱱᱟᱹᱧ, ᱛᱤᱸᱜᱩ ᱛᱷᱤᱨ ᱠᱚᱜ ᱢᱮ, ᱵᱟᱠᱷᱟᱡ ᱤᱧ ᱫᱟᱞ ᱢᱮᱭᱟ ᱦᱟᱸᱜ ᱟᱹᱰᱤ ᱡᱳᱨ᱾ ᱚᱸᱰᱮ ᱜᱮ ᱛᱤᱸᱜᱩ ᱠᱚᱜ ᱢᱮ, ᱚᱸᱰᱮ ᱜᱮ ᱛᱤᱸᱜᱩ ᱠᱚᱜ ᱢᱮ, ᱟᱞᱚᱢ ᱦᱟᱱᱛᱮ ᱱᱟᱛᱮᱜᱼᱟ, ᱵᱟᱠᱷᱟᱡ ᱯᱩᱨᱟᱹᱧ ᱚᱫᱷᱟ ᱩᱛᱟᱹᱨ ᱢᱮᱭᱟ᱾ ᱪᱮᱫ ᱤᱧ ᱠᱩᱞᱤᱭᱮᱫ ᱢᱮᱭᱟ, ᱚᱱᱟ ᱨᱮᱱᱟᱜ ᱴᱷᱤᱠ ᱴᱷᱤᱠ ᱟᱢ ᱡᱚᱵᱟᱵ ᱤᱢᱟᱹᱧ ᱢᱮ᱾ ᱟᱢ ᱫᱚ ᱚᱠᱟ ᱟᱹᱛᱩ ᱨᱤᱱᱤᱡ ᱠᱚᱲᱟ ᱜᱤᱫᱽᱨᱟᱹ ᱠᱟᱱᱟᱢ? ᱢᱟᱫᱞᱟ ᱰᱤᱦᱤ᱾ ᱢᱟᱫᱞᱟ ᱰᱤᱦᱤ? ᱦᱳᱭ᱾ ᱟᱢ ᱫᱚ ᱪᱮᱫ ᱠᱷᱟᱹᱛᱤᱨ ᱱᱚᱰᱮ ᱫᱚᱢ ᱦᱮᱡ ᱞᱮᱱᱟ? ᱩᱱᱤ ᱠᱩᱲᱤ ᱜᱮ ᱧᱮᱯᱮᱞᱚᱜ ᱮ ᱦᱚᱦᱚᱣᱟᱫᱤᱧ ᱛᱟᱦᱮᱸ ᱫᱚ᱾ ᱩᱱᱤ ᱠᱩᱲᱤ ᱜᱮ ᱟᱢ ᱱᱚᱰᱮ ᱦᱚᱦᱚᱣᱟᱫ ᱢᱮ ᱛᱟᱦᱮᱸ ᱫᱚ? ᱤᱧᱤᱡ ᱜᱚᱲᱚᱢ ᱠᱩᱲᱤ ᱪᱮᱛᱟᱱ ᱨᱮᱜᱮ ᱡᱷᱚᱛᱚ ᱫᱚᱥᱮᱢ ᱞᱟᱫᱮᱭᱮᱜᱼᱟ, ᱟᱢ ᱫᱚᱞᱟᱝ ᱮᱢᱟᱢ ᱠᱟᱱᱟ ᱦᱟᱸᱜ᱾ ᱪᱤᱠᱟᱹᱛᱮᱢ ᱪᱤᱱᱦᱟᱹᱯ ᱮᱱᱟ, ᱞᱟᱹᱭ ᱢᱮ ᱞᱚᱜᱚᱱ᱾ ᱠᱚᱞᱮᱡᱽ ᱨᱮ ᱢᱤᱫ ᱠᱮᱞᱟᱥ ᱨᱮᱞᱮ ᱚᱞᱚᱜᱼᱟ, ᱚᱸᱰᱮ ᱜᱮᱞᱮ ᱪᱤᱱᱦᱟᱹᱯ ᱟᱠᱟᱱᱟ᱾ ᱠᱚᱞᱮᱡᱽ ᱨᱮᱵᱤᱱ ᱪᱤᱱᱦᱟᱹᱯ ᱟᱠᱟᱱᱟ? ᱟᱫᱚ ᱱᱚᱣᱟ ᱩᱞ ᱵᱩᱴᱟᱹ ᱨᱮᱫᱚ ᱪᱮᱫ ᱵᱤᱱ ᱪᱤᱠᱟᱹᱭᱮᱫ ᱛᱟᱦᱮᱸᱫᱼᱟ? ᱟᱯᱮ ᱞᱮᱠᱟᱱ ᱠᱚᱲᱟ ᱜᱤᱫᱽᱨᱟᱹ ᱠᱷᱟᱹᱛᱤᱨ ᱟᱞᱮᱨᱤᱱ ᱦᱚᱯᱚᱱ ᱮᱨᱟ ᱠᱚ ᱴᱷᱤᱠ ᱥᱟᱺᱦᱤᱡ ᱵᱟᱠᱚ ᱛᱟᱲᱟᱢ ᱫᱟᱲᱮᱭᱟᱜ ᱠᱟᱱᱟ ᱦᱚᱨ ᱵᱤᱨ ᱨᱮ᱾ ᱟᱢ ᱫᱚᱞᱟᱝ ᱮᱢᱟᱢ ᱠᱟᱱᱟ, ᱧᱮᱞᱟᱢ᱾ ᱫᱟᱹᱲ ᱠᱮᱜᱼᱟᱢ ᱠᱚᱲᱟ ᱜᱤᱫᱽᱨᱟᱹ, ᱟᱢ ᱦᱚᱸᱢ ᱫᱟᱹᱲ ᱠᱮᱜᱼᱟ᱾ ᱴᱷᱤᱠ ᱜᱮᱭᱟ, ᱫᱟᱹᱲ ᱢᱮ, ᱛᱤᱱᱟᱹᱜ ᱡᱷᱟᱹᱞᱮᱢ ᱫᱟᱹᱲᱟ᱾ ᱱᱮᱛᱟᱨ ᱠᱚ ᱜᱤᱫᱽᱨᱟᱹ ᱢᱟ ᱱᱚᱜᱼᱚᱭ ᱱᱚᱝᱠᱟ ᱦᱟᱲᱟᱢ ᱦᱚᱲ ᱠᱚᱢᱟ ᱠᱷᱟᱹᱛᱤᱨ ᱜᱮ ᱵᱟᱠᱚ ᱠᱷᱟᱹᱛᱤᱨ ᱟᱠᱚ ᱠᱟᱱᱟ᱾